लोगों ने जो लेटर जारी किया है, जनवरी, फरवरी, मार्च, अप्रैल, मई, जून, हर 15-15 दिन पर जो लेटर जारी किया है शिक्षा नीति को लेकर के, स्वास्थ्य नीति को लेकर के, रोजगार को लेकर के, संथाल रेजिमेंट को लेकर के, आदिवासी लड़की, पहाड़िया लड़की दूसरे जातों में निकल के चले जाते हैं, इसके बाद आरक्षण पर छेड़छाड़ करता है, ऐसा ऐसा मुद्दा हम लोगों ने जो खड़ा किया है, उसके लेके पत्र जारी हुआ था। और जारी होने के बाद आज का तक कोई समाधान, समस्या का समाधान नहीं हुआ। हमारा ये कहना है, कम से कम आदिवासी पहाड़िया को एक बार स्कूल तो खोलिए, अस्पताल तो खोलिए, आदमी कैसे जिंदा रहेगा, उसी का तो आवाज है। लेकिन आप एसईएल को पूछ लीजिए, अडानी को पूछ लीजिए, फरक्का एनटीपीसी कालका को पूछ लीजिए, एनटीपीसी फरक्का को पूछ लीजिए, कितना स्कूल, स्मार्ट स्कूल खोला? आज तो स्कूल नहीं खोला। इसे जनता द्वारा 1/2/2025 से ये आवाज उठा चुका है। ᱚᱠᱟ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱨᱮ ᱚᱠᱟᱭ ᱨᱚᱲ ᱠᱮᱫ, ᱱᱩᱭ ᱜᱮ ᱥᱩᱨᱭᱟ ᱱᱟᱨᱟᱭᱚᱱ ᱦᱟᱸᱥᱫᱟᱜ ᱫᱚ ᱠᱟᱱᱟᱭ᱾ ᱥᱩᱨᱭᱟ ᱱᱟᱨᱟᱭᱚᱱ ᱦᱟᱸᱥᱫᱟᱜ ᱫᱚ ᱟᱹᱫᱤᱵᱟᱹᱥᱤ ᱯᱟᱦᱟᱲᱤᱭᱟ ᱠᱚ ᱦᱚᱠ ᱟᱨ ᱚᱫᱷᱤᱠᱟᱨ ᱪᱮᱫ ᱞᱮᱠᱟ ᱠᱚ ᱧᱟᱢᱟ, ᱱᱚᱣᱟ ᱠᱚ ᱞᱟᱹᱜᱤᱫ ᱜᱮ ᱱᱩᱭᱮ ᱨᱚᱲ ᱨᱟᱠᱟᱵ ᱮᱫ ᱠᱟᱱ ᱛᱟᱦᱮᱱᱟ᱾ ᱢᱮᱱᱠᱷᱟᱱ ᱱᱩᱭ ᱥᱩᱨᱭᱟ ᱱᱟᱨᱟᱭᱚᱱ ᱦᱟᱸᱥᱫᱟᱜ ᱱᱤᱛᱚᱜ ᱟᱵᱚ ᱠᱚ ᱛᱟᱞᱟᱨᱮ ᱵᱟᱹᱱᱩᱭᱟ᱾ ᱱᱩᱭ ᱫᱚ ᱚᱠᱟ ᱚᱞ ᱯᱟᱲᱦᱟᱣ ᱪᱮᱫ ᱞᱮᱠᱟᱛᱮ ᱟᱹᱫᱤᱵᱟᱹᱥᱤ ᱠᱚ ᱞᱟᱦᱟᱜᱼᱟ, ᱪᱮᱫ ᱞᱮᱠᱟᱛᱮ ᱦᱚᱠ ᱟᱨ ᱚᱫᱷᱤᱠᱟᱨ ᱠᱚ ᱧᱟᱢᱟ, ᱱᱚᱣᱟ ᱞᱟᱹᱜᱤᱫ ᱜᱮ ᱠᱩᱨᱩᱢᱩᱴᱩᱭᱮᱫ ᱠᱟᱱ ᱛᱟᱦᱮᱱᱟ᱾ ᱟᱨ ᱚᱱᱟ ᱠᱷᱟᱹᱛᱤᱨ ᱛᱮ ᱱᱩᱭ ᱫᱚ ᱢᱤᱫ ᱥᱠᱩᱞ ᱦᱚᱸᱭ ᱪᱟᱞᱟᱣᱮᱫ ᱠᱟᱱ ᱛᱟᱦᱮᱱᱟ᱾ ᱟᱨ ᱚᱱᱟ ᱥᱠᱩᱞ ᱨᱮ ᱱᱚᱝᱠᱟᱱ ᱠᱚ ᱜᱤᱫᱽᱨᱟᱹ ᱠᱚ ᱯᱟᱲᱦᱟᱜ ᱠᱟᱱ ᱛᱟᱦᱮᱱᱟ, ᱚᱠᱚᱭ ᱨᱮᱱ ᱜᱚᱜᱚ ᱵᱟᱹᱱᱩᱜ ᱠᱚᱣᱟ, ᱚᱠᱚᱭ ᱨᱮᱱ ᱵᱟᱵᱟ ᱵᱟᱹᱱᱩᱜ ᱠᱚᱣᱟ, ᱟᱨ ᱩᱱᱠᱩ ᱠᱚ ᱜᱤᱫᱽᱨᱟᱹ ᱯᱷᱨᱤ ᱛᱮ, ᱢᱮᱛᱟᱜ ᱢᱮ ᱵᱤᱱᱟᱹ ᱯᱟᱭᱥᱟ ᱛᱮ ᱚᱸᱰᱮ ᱯᱟᱲᱦᱟᱣ ᱦᱩᱭᱩᱜ ᱠᱟᱱ ᱛᱟᱦᱮᱱᱟ ᱟᱨ ᱩᱱᱠᱩᱭ ᱯᱟᱲᱦᱟᱣᱮᱫ ᱠᱚ ᱛᱟᱦᱮᱱᱟ᱾ ᱢᱮᱱᱠᱷᱟᱱ ᱱᱤᱛᱚᱜ ᱪᱮᱫ ᱦᱟᱞᱚᱛ ᱦᱩᱭᱩᱜᱼᱟ ᱩᱱᱠᱩᱣᱟᱜ, ᱪᱮᱫ ᱢᱩᱥᱠᱤᱞᱟᱜ ᱦᱩᱭᱩᱜᱼᱟ? ᱪᱮᱫᱟᱜ ᱡᱮ ᱩᱱᱠᱩ ᱚᱠᱚᱭ ᱯᱟᱲᱦᱟᱣ ᱦᱚᱪᱚ ᱠᱚᱣᱟ ᱥᱮ ᱚᱱᱟ ᱥᱠᱩᱞ ᱚᱠᱚᱭ ᱧᱮᱞᱟ? ᱱᱚᱣᱟ ᱦᱚᱸ ᱟᱹᱰᱤ ᱦᱩᱫᱤᱥ ᱨᱮᱭᱟᱜ ᱠᱟᱛᱷᱟ ᱠᱟᱱᱟ᱾ ᱥᱩᱨᱭᱟ ᱱᱟᱨᱟᱭᱚᱱ ᱦᱟᱸᱥᱫᱟᱜ ᱫᱚ ᱚᱠᱟ ᱱᱩᱭ ᱪᱮᱛᱟᱱ ᱨᱮ ᱚᱱᱠᱟᱱᱟᱜ ᱠᱮᱥ ᱟᱭᱢᱟ ᱜᱮ ᱛᱟᱦᱮᱸ ᱠᱟᱱᱟ, ᱢᱮᱱᱠᱷᱟᱱ ᱚᱠᱟ ᱠᱟᱹᱱᱩᱱ ᱞᱮᱠᱟᱛᱮ ᱱᱩᱭ ᱥᱟᱹᱡᱟᱹᱭ ᱮᱢᱟᱭ ᱡᱟᱹᱨᱩᱲ ᱠᱟᱱ ᱛᱟᱦᱮᱱᱟ, ᱢᱮᱱᱠᱷᱟᱱ ᱱᱚᱝᱠᱟ ᱵᱟᱰᱟᱭᱱᱟ ᱟᱹᱣᱲᱤᱭᱟᱜ ᱛᱮᱠᱚ ᱜᱚᱡ ᱜᱤᱰᱤ ᱠᱟᱫᱮᱭᱟ, ᱢᱮᱛᱟᱜ ᱢᱮ ᱵᱮᱢᱚᱛᱞᱚᱵ ᱨᱮᱭᱟᱜ᱾ ᱢᱮᱛᱟᱜ ᱢᱮ ᱱᱩᱭ ᱚᱠᱟ ᱠᱚ ᱜᱨᱮᱯᱛᱟᱨ ᱠᱮᱫᱮᱭᱟ, ᱜᱨᱮᱯᱛᱟᱨ ᱠᱟᱛᱮ ᱚᱠᱟ ᱫᱚ ᱥᱩᱨᱭᱟ ᱱᱟᱨᱟᱭᱚᱱ ᱦᱟᱸᱥᱫᱟ ᱚᱠᱟ ᱫᱚ ᱧᱤᱫᱟᱹ ᱠᱚ ᱤᱫᱤ ᱠᱮᱫᱮᱭᱟ᱾ ᱢᱮᱱᱠᱷᱟᱱ ᱧᱤᱫᱟᱹ ᱤᱫᱤ ᱨᱮᱭᱟᱜ ᱪᱮᱫ ᱡᱟᱹᱨᱩᱲ? ᱥᱩᱨᱭᱟ ᱱᱟᱨᱟᱭᱚᱱ ᱦᱟᱸᱥᱫᱟ ᱪᱮᱫ ᱵᱤᱱᱟᱹ ᱦᱟᱛ ᱠᱷᱟᱹᱲᱤ ᱛᱮᱠᱚ ᱤᱫᱤ ᱠᱮᱫᱮᱭᱟ? ᱱᱩᱭ ᱵᱟᱠᱚ ᱛᱚᱞ ᱟᱠᱟᱫᱮ ᱛᱟᱦᱮᱱᱟ? ᱯᱩᱞᱤᱥ ᱱᱚᱣᱟ ᱠᱚ ᱢᱮᱱᱮᱫ ᱠᱟᱱᱟ ᱡᱮ ᱥᱩᱨᱭᱟ ᱱᱟᱨᱟᱭᱚᱱ ᱦᱟᱸᱥᱫᱟ ᱫᱚ ᱯᱩᱞᱤᱥᱟᱜ ᱵᱟᱱᱫᱩᱠ ᱚᱠᱟᱭ ᱨᱮᱡ ᱮᱫ ᱠᱚᱣᱟ ᱥᱮ ᱨᱮᱡ ᱠᱮᱫ ᱠᱚᱣᱟ ᱟᱨ ᱚᱱᱟᱛᱮ ᱯᱷᱟᱭᱨᱤᱝ ᱠᱮᱫᱟ᱾ ᱢᱮᱱᱠᱷᱟᱱ ᱦᱩᱫᱤᱥ ᱟᱨ ᱜᱟᱸᱰᱚᱱ ᱨᱮᱭᱟᱜ ᱠᱟᱛᱷᱟ ᱠᱟᱱᱟ ᱡᱮ ᱱᱩᱭ ᱪᱤᱠᱟᱛᱮᱭ ᱨᱮᱡ ᱫᱟᱲᱮ ᱠᱚᱣᱟ? ᱛᱤᱨᱮ ᱦᱟᱛ ᱠᱷᱟᱹᱲᱤ ᱛᱟᱦᱮᱸ ᱠᱟᱱ ᱛᱟᱭᱟ ᱥᱮ ᱪᱮᱫ ᱵᱚᱞᱮ ᱵᱤᱱᱟᱹ ᱦᱟᱛ ᱠᱷᱟᱹᱲᱤ ᱛᱮᱜᱮ ᱠᱚ ᱤᱫᱤ ᱠᱟᱫᱮᱭᱟ? ᱱᱚᱝᱠᱟ ᱠᱚ ᱢᱮᱱᱮᱫ ᱠᱟᱱᱟ ᱡᱮ ᱚᱠᱟ ᱫᱚ ᱟᱫᱷᱟ ᱜᱷᱟᱱᱴᱟ ᱚᱸᱰᱮ ᱯᱷᱟᱭᱨᱤᱝ ᱦᱩᱭᱱᱟ᱾ ᱢᱮᱱᱠᱷᱟᱱ ᱯᱷᱟᱭᱨᱤᱝ ᱦᱩᱭᱱᱟ, ᱪᱮᱫ ᱢᱤᱫᱴᱮᱡ ᱯᱩᱞᱤᱥ ᱦᱚᱸ ᱵᱟᱠᱚ ᱜᱷᱟᱭᱮᱞ ᱞᱮᱱᱟ? ᱥᱮ ᱟᱨ ᱚᱠᱚᱭ ᱠᱚᱠᱚ ᱛᱟᱦᱮᱸ ᱠᱟᱱᱟ ᱩᱱᱠᱩ ᱦᱚᱸ ᱵᱟᱠᱚ ᱜᱷᱟᱭᱮᱞ ᱞᱮᱱᱟ? ᱪᱤᱠᱟᱛᱮ ᱥᱩᱨᱭᱟ ᱱᱟᱨᱟᱭᱚᱱ ᱦᱟᱸᱥᱫᱟ ᱜᱮ ᱡᱚᱥ ᱱᱟ? ᱪᱤᱠᱟᱛᱮ ᱱᱩᱭ ᱜᱮ ᱱᱚᱝᱠᱟ ᱦᱩᱭᱱᱟ? ᱱᱚᱣᱟ ᱟᱹᱰᱤ ᱦᱩᱫᱤᱥ ᱨᱮᱭᱟᱜ ᱠᱟᱛᱷᱟ ᱱᱚᱰᱮ ᱨᱟᱠᱟᱵ ᱠᱟᱱᱟ, ᱥᱮ ᱱᱚᱰᱮ ᱟᱹᱰᱤ ᱢᱟᱨᱟᱝ ᱠᱩᱠᱞᱤ ᱨᱟᱠᱟᱵ ᱠᱟᱱᱟ᱾ ᱪᱮᱫ ᱥᱩᱨᱭᱟ ᱱᱟᱨᱟᱭᱚᱱ ᱦᱟᱸᱥᱫᱟ ᱫᱚ ᱚᱸᱰᱮ ᱴᱷᱩ ᱜᱚᱡᱮ ᱞᱟᱹᱜᱤᱫ ᱜᱮᱠᱚ ᱤᱫᱤ ᱠᱟᱫᱮᱭᱟ? ᱱᱚᱣᱟ ᱦᱚᱸ ᱟᱹᱰᱤ ᱢᱟᱨᱟᱝ ᱠᱩᱠᱞᱤ ᱨᱟᱠᱟᱵ ᱮᱱᱟ᱾ ᱱᱚᱣᱟ ᱞᱟᱦᱟᱨᱮ ᱚᱠᱟ ᱫᱚ ᱯᱚᱝᱠᱚᱡᱽ ᱢᱤᱥᱨᱟ, ᱚᱠᱟ ᱫᱚ ᱜᱩᱰᱰᱟ ᱨᱮ ᱱᱩᱭ ᱟᱭᱟᱜ ᱵᱷᱟᱥᱚᱱ ᱚᱠᱟᱭ ᱮᱢ ᱟᱠᱟᱫ ᱛᱟᱦᱮᱸ ᱠᱟᱱᱟ, ᱟᱨ ᱚᱱᱟ ᱵᱷᱟᱥᱚᱱ ᱦᱚᱸ ᱟᱯᱮᱧ ᱟᱸᱡᱚᱢ ᱦᱚᱪᱚᱭᱮᱫ ᱯᱮᱭᱟ᱾ ᱟᱨ ᱚᱱᱟ ᱵᱷᱟᱥᱚᱱ ᱞᱮᱠᱟ ᱛᱮᱜᱮ ᱥᱮ ᱚᱱᱟ ᱵᱷᱟᱥᱚᱱ ᱨᱮ ᱪᱮᱫ ᱤᱭᱟᱹᱭᱮᱱᱟ ᱟᱨ ᱚᱱᱠᱟ ᱜᱮ ᱱᱚᱣᱟ ᱦᱚᱸ ᱯᱩᱨᱟᱹ᱾ अपराधी की पैर नहीं जमने दिया जाएगा। या तो वो इस राज्य को छोड़कर, इस जिला को छोड़कर चले जाए, वरना पुलिसिया कार्रवाई में मारे जाएंगे। अभी हम आए दिन देखे, ललबटिया में 300 राउंड गोलियां चली। गोली चलाने वाले व्यक्ति भी चिन्हित हो गए हैं। कुछ तो धरा गए हैं और कुछ जंगल जंगल इधर उधर भाग रहे हैं। अरे, भाग कर कितने दिन छुपोगे? मैं तो उन्हें यही मारे जाओगे।